ᱮ ᱤᱭᱩᱴᱩᱵᱟᱨ, ᱱᱚᱛᱮ ᱵᱚᱞᱮ ᱵᱷᱤᱰᱤᱭᱳ ᱨᱮ ᱦᱮᱡ ᱞᱮᱱᱠᱷᱟᱱ ᱫᱚ ᱠᱷᱟᱹᱞᱤ ᱚᱱᱟ ᱜᱮᱠᱚ ᱨᱚᱲᱟ, ᱞᱟᱭᱤᱠ, ᱥᱮᱭᱟᱨ, ᱥᱟᱵᱥᱠᱨᱟᱭᱤᱵ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱭᱢᱟ ᱫᱤᱱ ᱵᱟᱫ ᱨᱮ ᱵᱷᱤᱰᱤᱭᱳ ᱞᱤᱧ ᱵᱮᱱᱟᱣᱮᱫ ᱠᱟᱱᱟ᱾ ᱨᱩᱣᱟᱹᱜ ᱠᱟᱱ ᱛᱟᱦᱮᱱ ᱞᱮ, ᱟᱨ ᱵᱮᱱᱟᱣ ᱚᱯᱥᱚᱨ ᱠᱚᱦᱚᱸ ᱵᱟᱹᱞᱤᱧ ᱧᱟᱢᱮᱫ ᱛᱟᱦᱮᱱᱟ᱾ ᱟᱫᱚ ᱛᱤᱦᱤᱧ ᱫᱚᱞᱤᱧ ᱢᱮᱱᱫᱟ ᱵᱷᱤᱰᱤᱭᱳ ᱞᱟᱝ ᱵᱮᱱᱟᱣ ᱞᱮᱜᱮ᱾ ᱟᱨ ᱠᱷᱮᱛ ᱧᱮᱞ ᱞᱤᱧ ᱦᱮᱡ ᱠᱟᱱᱟ᱾ ᱟᱨ ᱱᱚᱜᱼᱚᱭ ᱧᱮᱞ ᱫᱟᱲᱮᱭᱟᱜᱼᱟ ᱯᱮ, ᱱᱚᱜᱼᱚᱭ ᱦᱩᱲᱩ, ᱱᱚᱜᱼᱚᱭ ᱧᱮᱞ ᱫᱟᱭ ᱱᱩᱱᱩ ᱫᱚ ᱵᱤᱞᱤ ᱦᱮᱡ ᱠᱟᱱᱟ ᱦᱟᱸᱜ᱾ ᱟᱨ ᱛᱷᱚᱲᱟ ᱫᱤᱱ ᱵᱟᱫ ᱠᱷᱟᱡ ᱜᱮᱞᱮ ᱜᱮᱫᱟ᱾ ᱟᱨ ᱧᱮᱞ ᱫᱟᱲᱮᱭᱟᱜ ᱯᱮ, ᱱᱚᱜᱼᱚᱭ ᱟᱹᱞᱤᱧ ᱛᱟᱭᱚᱢ ᱥᱮᱫ ᱚᱱᱮ ᱩᱱᱤ ᱧᱮᱞᱚᱜ ᱠᱟᱱ᱾ ᱱᱚᱣᱟ ᱫᱚ ᱟᱨᱟᱜ ᱠᱟᱱᱟ, ᱰᱟᱝᱨᱟ ᱠᱟᱛᱮ ᱟᱨᱟᱜ ᱪᱷᱤᱡ ᱠᱮᱫᱟᱞᱤᱧ᱾ ᱟᱨ ᱚᱲᱟᱜ ᱨᱮ ᱪᱟᱞᱟᱣ ᱠᱟᱛᱮ ᱨᱤᱫ ᱟᱹᱞᱤᱧ᱾ ᱫᱮᱱ ᱜᱷᱮᱴ ᱠᱟᱛᱟᱞᱟᱝ ᱜᱤᱧ᱾ ᱱᱤᱛᱚᱜ ᱫᱚ ᱪᱟᱞᱟᱜ ᱟᱞᱟᱝ, ᱦᱳᱭ᱾ ᱟᱨ ᱪᱟᱯᱚᱞ ᱠᱚᱦᱚᱸᱢ ᱛᱩᱫ ᱠᱮᱫᱟ? ᱪᱟᱯᱚᱞ ᱪᱮᱫᱟᱜ ᱮᱢ ᱛᱩᱫ ᱠᱮᱫ ᱛᱟᱞᱟᱝᱟ? ᱪᱚ, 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 ᱪᱚ᱾ ᱱᱚᱝᱠᱟᱛᱮ ᱟᱹᱰᱤ ᱜᱟᱡᱟᱲ ᱯᱤᱲᱦᱟᱹ᱾ ᱚᱸᱰᱮ ᱞᱤᱧ ᱫᱩᱲᱩᱵ ᱠᱟᱱ ᱛᱟᱦᱮᱱᱟ᱾ ᱟᱹᱰᱤ ᱜᱟᱡᱟᱲ᱾ ᱚᱸᱰᱮ ᱰᱟᱝᱨᱟ ᱠᱟᱴᱟ ᱚᱱᱟ ᱥᱤ ᱜᱮᱞᱟᱝ ᱥᱮ ᱵᱟᱝ ᱱᱟ? ᱥᱤ ᱫᱟᱞᱟᱝ? ᱟᱞᱟᱝ ᱥᱤ ᱫᱚ ᱛᱚ᱾ ᱦᱮᱡ ᱦᱚᱪᱚᱱ᱾ ᱱᱚᱝᱠᱟ ᱛᱮᱞᱤᱧ ᱪᱟᱞᱟᱜ ᱠᱟᱱᱟ, ᱱᱚᱝᱠᱟᱛᱮ᱾ ᱱᱚᱣᱟ ᱯᱤᱲᱦᱟᱹ ᱫᱚ ᱛᱷᱚᱲᱟ ᱥᱟᱯᱷᱟ ᱧᱚᱜ ᱜᱮᱭᱟ, ᱜᱷᱟᱥ ᱠᱚ ᱜᱮᱫ ᱟᱠᱟᱫ ᱛᱮ᱾ ᱟᱨ ᱱᱟᱱᱛᱮᱱᱟᱜ ᱫᱚ ᱟᱹᱰᱤ ᱤᱭᱟᱹ᱾ ᱞᱟᱭᱤᱴ, ᱪᱤᱠᱟ ᱞᱟᱭᱤᱴ ᱡᱩᱞᱩᱜ ᱠᱟᱱᱟ? ᱱᱤᱛᱚᱜ ᱫᱚ ᱵᱚᱱᱫᱚᱭᱮᱱᱟ ᱡᱟᱹᱱᱤᱡ, ᱵᱟᱹᱧ ᱧᱮᱞ᱾ ᱱᱚᱝᱠᱟᱛᱮ, ᱱᱚᱝᱠᱟᱛᱮ, ᱱᱚᱝᱠᱟᱛᱮ᱾ ᱱᱤᱱᱩ, ᱨᱚᱲ ᱛᱟᱞᱟᱝ ᱢᱮᱥᱮ, ᱨᱚᱲ ᱛᱟᱞᱟᱝ ᱢᱮ, ᱨᱚᱲ ᱛᱟᱞᱟᱝ ᱢᱮ ᱯᱚᱱ᱾ ᱛᱚ, ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ᱾ ᱚᱱᱠᱟᱛᱮ ᱜᱟᱡᱟᱲ ᱜᱟᱡᱟᱲ ᱛᱮ, ᱯᱤᱲᱦᱟᱹ ᱠᱚ ᱜᱟᱡᱟᱲ ᱜᱮ᱾ ᱱᱩᱱᱩ ᱫᱚ ᱪᱟᱯᱚᱞ ᱠᱚᱦᱚᱸ ᱛᱩᱫ ᱠᱮᱫ ᱛᱟᱭᱟ᱾ ᱟᱹᱜᱩ ᱱᱟ, ᱧᱩᱨᱩᱭᱱᱟᱹᱧ ᱦᱟᱸᱜ᱾ ᱚᱱᱛᱮ ᱪᱟᱯᱚᱞ ᱥᱟᱵ ᱠᱟᱜ ᱛᱤᱭᱟᱹ, ᱚᱱᱠᱟᱛᱮ ᱪᱟᱞᱟᱜ ᱟᱹᱞᱤᱧ, ᱚᱱᱠᱟᱛᱮ ᱚᱸᱰᱮ ᱞᱤᱧ ᱥᱤᱫ ᱠᱮᱫᱟ ᱟᱲᱟᱜ, ᱱᱚᱜᱼᱚᱭ ᱰᱟᱝᱨᱟ ᱠᱟᱴᱟ ᱟᱲᱟᱜ᱾ ᱱᱚᱜᱼᱚᱭ ᱩᱱᱟᱹᱜ ᱜᱟᱱᱤᱧ ᱥᱤᱫ ᱤᱫᱤᱭᱟ᱾ ᱤᱱᱟᱹᱜ ᱜᱮ, ᱤᱱᱟᱹᱜ ᱜᱮ ᱡᱟᱦᱟᱸ ᱴᱷᱮᱡ ᱠᱚ ᱞᱟᱜᱟᱜ ᱠᱟᱱᱟ᱾ ᱦᱟᱱᱛᱮ ᱨᱮ ᱞᱤᱧ ᱵᱟᱹᱜᱤ ᱦᱚᱴᱚ ᱠᱟᱫᱟ ᱠᱷᱮᱛ ᱫᱚ᱾ ᱟᱭᱢᱟ ᱡᱷᱟᱹᱞ ᱞᱤᱧ ᱦᱮᱡ ᱮᱱᱟ᱾ ᱚᱸᱰᱮ ᱢᱤᱫᱴᱮᱡ ᱜᱟᱹᱰᱭᱟᱹ ᱦᱮᱱᱟᱜᱼᱟ᱾ ᱫᱟᱜ ᱯᱮᱨᱮᱡ ᱠᱟᱱᱟ, ᱟᱭᱢᱟ ᱫᱤᱱ ᱠᱷᱚᱱ ᱵᱟᱹᱧ ᱦᱮᱡ ᱵᱟᱲᱟ ᱠᱟᱱᱟ᱾ ᱯᱮᱨᱮᱡ ᱠᱟᱱᱟ ᱡᱟᱹᱱᱤᱡ ᱫᱟᱜ᱾ ᱟᱜ᱾ ᱱᱩᱱᱩ ᱫᱚ ᱟᱜ ᱮ ᱢᱮᱛᱟᱜᱼᱟ᱾ ᱟᱜ ᱮ ᱢᱮᱛᱟᱜᱼᱟ ᱱᱩᱱᱩ ᱫᱚ᱾ ᱟᱹᱨᱩᱵᱚᱜ? ᱵᱟᱠᱚ ᱟᱹᱨᱩᱵᱟ᱾ ᱵᱟᱵᱟ᱾ ᱚᱸᱰᱮ ᱜᱮᱜᱮ ᱦᱮᱱᱟᱜ ᱠᱚᱣᱟ᱾ ᱟᱜᱩᱱᱟ᱾ ᱦᱟᱯᱮ, ᱦᱟᱯᱮ᱾ ᱟᱜᱩᱱᱟ᱾ ᱪᱤᱠᱟᱹ ᱨᱟᱠᱟᱵᱚᱜ ᱤᱧ ᱱᱩᱱᱩ? ᱵᱟᱹᱞᱤᱧ ᱨᱟᱠᱟᱵ ᱫᱟᱲᱮᱭᱟᱜ ᱠᱟᱱᱟ᱾ ᱫᱷᱟᱲᱟᱝ᱾ ᱚᱱᱟ ᱫᱷᱟᱲᱟᱝ ᱨᱮ᱾ ᱚᱸᱰᱮ ᱢᱮᱱᱫᱟ ᱟᱹᱨᱩᱵᱚᱜ ᱟᱹᱧ᱾ ᱩᱱᱤ ᱜᱤᱫᱽᱨᱟᱹ ᱢᱮᱱᱫᱟ ᱟᱹᱨᱩᱵᱚᱜ ᱟᱹᱧ ᱩᱱᱤ᱾ ᱛᱚ ᱜᱟᱛᱮ ᱠᱚ, ᱱᱤᱛᱚᱜ ᱫᱚ ᱛᱤᱭᱳᱜ ᱠᱮᱫᱟᱞᱤᱧ ᱚᱲᱟᱜ᱾ ᱟᱨ ᱱᱚᱜᱼᱚᱭ ᱫᱤᱫᱤ ᱫᱚ ᱠᱟᱹᱢᱤ ᱨᱮ ᱞᱟᱜᱟᱣᱱᱟ᱾ ᱟᱨ ᱱᱚᱛᱮ ᱵᱷᱤᱰᱤᱭᱳ ᱧᱮᱞ ᱨᱮ ᱵᱮᱥᱛᱚ ᱠᱟᱱᱟᱭ᱾ ᱟᱨ ᱤᱧ ᱫᱚᱧ ᱫᱩᱲᱩᱵ ᱠᱟᱱᱟ ᱱᱚᱰᱮ᱾ ᱞᱟᱸᱜᱟᱭᱱᱟᱞᱤᱧ᱾ ᱚᱸᱰᱮ ᱛᱮᱞᱤᱧ ᱟᱲᱟᱜ ᱢᱚᱴᱨᱟ᱾ ᱱᱩᱱᱩ, ᱢᱮᱛᱟ ᱠᱚ ᱢᱮᱥᱮ, ᱢᱮᱛᱟ ᱠᱚᱢ ᱛᱤᱭᱳᱜ ᱠᱮᱫᱟᱞᱤᱧ ᱚᱲᱟᱜ ᱱᱤᱛᱚᱜ ᱫᱚ᱾ ᱵᱚᱞᱚ ᱨᱮ᱾ ᱮ ᱤᱭᱩᱴᱩᱵᱟᱨ᱾ ᱱᱚᱛᱮ᱾ ᱤᱭᱩᱴᱩᱵ ᱵᱟᱞᱟ᱾ ᱤᱭᱩᱴᱩᱵ ᱵᱟᱞᱟ᱾ ᱮ ᱤᱭᱩᱴᱩᱵ ᱵᱟᱞᱟ᱾ ᱮ ᱜᱚᱝᱠᱮ᱾ ᱱᱚᱛᱮ ᱠᱚᱭᱚᱜ ᱢᱮ᱾ ᱱᱚᱛᱮ ᱠᱚᱭᱚᱜ ᱢᱮ᱾ ᱤᱧ ᱥᱮᱫ ᱠᱚᱭᱚᱜ ᱢᱮ᱾ ᱦᱳᱭ, ᱡᱚᱦᱟᱨ ᱜᱮ᱾ ᱵᱟᱭ ᱵᱟᱭ᱾ ᱞᱟᱭᱤᱠ, ᱥᱮᱭᱟᱨ, ᱥᱟᱵᱥᱠᱨᱟᱭᱤᱵ ᱠᱚᱨᱚ, ᱯᱞᱤᱡ᱾ ᱵᱚᱞᱮ ᱵᱷᱤᱰᱤᱭᱳ ᱨᱮ ᱦᱮᱡ ᱞᱮᱱ ᱠᱷᱟᱡ ᱫᱚ ᱠᱷᱟᱹᱞᱤ ᱚᱱᱟ ᱜᱮᱠᱚ ᱨᱚᱲᱟ, ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ᱾ ᱡᱟᱦᱟᱱᱟᱜ ᱫᱚ ᱵᱟᱝ᱾ ᱱᱩᱭᱟᱜ ᱦᱚᱸ ᱢᱤᱫᱴᱮᱡ ᱪᱮᱱᱮᱞ ᱦᱮᱱᱟᱜ ᱛᱟᱭᱟ᱾ ᱤᱧᱟᱹᱜ ᱵᱷᱤᱰᱤᱭᱳ ᱯᱮ ᱧᱮᱞ ᱛᱟᱭᱟ, ᱟᱡ ᱫᱚ ᱵᱷᱤᱰᱤᱭᱳ ᱧᱮᱞ ᱛᱮ ᱨᱟᱹᱥᱠᱟᱹ ᱪᱟᱵᱟ ᱠᱟᱱᱟ᱾ ᱟᱨ ᱱᱩᱭ ᱪᱮᱫ ᱪᱚ ᱠᱟᱹᱯᱪᱤᱭᱮᱫ᱾ ᱪᱤᱠᱟᱹᱭ ᱫᱟᱢ ᱱᱩᱱᱩ? ᱦᱟᱱᱛᱮ ᱠᱚᱭᱚᱜ ᱞᱮᱢ ᱥᱮ, ᱦᱟᱱᱛᱮ ᱠᱚᱭᱚᱜ ᱞᱮᱢ, ᱦᱟᱱᱛᱮ ᱠᱚᱭᱚᱜ ᱞᱮᱢ, ᱦᱟᱱᱛᱮ ᱠᱚᱭᱚᱜ ᱞᱮᱢ᱾ ᱚᱠᱚᱭ ᱠᱟᱱᱟᱭ? ᱩᱱᱤ ᱚᱠᱚᱭ ᱠᱟᱱᱟᱭ? ᱚᱠᱚᱭ ᱠᱟᱱᱟᱭ? ᱢᱮᱫ ᱠᱚ ᱴᱩᱸᱰᱩᱜᱼᱟ ᱢᱚᱡᱽ ᱛᱮ᱾ ᱤᱧ ᱫᱚ ᱠᱷᱟᱹᱞᱤ ᱚᱱᱮ ᱚᱱᱟ ᱠᱚᱜᱮᱧ ᱠᱟᱹᱢᱤ ᱵᱟᱲᱟᱭᱟ᱾ ᱢᱟᱥᱮ ᱡᱚᱦᱟᱨ ᱞᱮᱢ, ᱡᱚᱦᱟᱨ ᱞᱮᱢ ᱢᱟᱥᱮ᱾ ᱫᱮᱱ ᱱᱚᱣᱟ ᱫᱚ ᱫᱚᱦᱚ ᱠᱟᱜ ᱟᱹᱧ, ᱵᱟᱡᱟᱜ ᱟᱢ᱾ ᱫᱮᱱ ᱦᱚᱯᱚᱱ, ᱵᱟᱡᱟᱜ ᱟᱢ᱾ ᱚᱠᱟᱛᱮ ᱪᱟᱞᱟᱣ ᱞᱮᱱᱟ ᱞᱟᱝ ᱦᱚᱯᱚᱱ? ᱚᱠᱟ ᱥᱮᱫ ᱪᱟᱞᱟᱣ ᱞᱮᱱᱟ ᱞᱟᱝ? ᱦᱟᱱᱛᱮ᱾ ᱦᱮᱸ᱾ ᱚᱱᱛᱮ ᱨᱮ ᱪᱮᱫ ᱪᱤᱠᱟᱹ ᱠᱮᱫᱟ ᱞᱟᱝ? ᱪᱮᱫ ᱪᱤᱠᱟᱹ ᱠᱮᱫᱟ ᱞᱟᱝ ᱚᱱᱛᱮ ᱨᱮ? ᱟᱨᱟᱜ ᱥᱤᱫ ᱠᱮᱫᱟ ᱞᱟᱝ᱾ ᱚᱠᱟ ᱴᱷᱮᱡ ᱮ ᱠᱟᱱᱟ? ᱚᱠᱟ ᱴᱷᱮᱡ ᱮ ᱮᱱ ᱛᱟᱢᱟ? ᱠᱟᱴᱟ ᱮᱱ ᱛᱟᱭᱟ ᱚᱱᱮ ᱵᱚᱞᱮ, ᱠᱟᱴᱟ, ᱠᱚᱨᱛᱚᱢ ᱠᱟᱴᱟ᱾ ᱛᱚ ᱧᱟᱯᱟᱢ ᱵᱚᱱ ᱟᱨᱚ, ᱱᱤᱛᱚᱜ ᱫᱚ ᱤᱱᱠᱟᱹ ᱜᱮ᱾